ᱥᱩᱱᱤᱛᱟ ᱩᱭᱞᱤᱭᱟᱢᱥ ᱫᱷᱟᱹᱨᱛᱤ ᱨᱮ ᱦᱮᱡ ᱮᱱᱟ ᱟᱨ ᱥᱩᱱᱤᱛᱟ ᱩᱭᱞᱤᱭᱟᱢᱥ ᱚᱠᱟᱨᱮ ᱛᱟᱦᱮᱸ ᱠᱟᱱᱟ? ᱟᱨ ᱱᱚᱜᱼᱚᱭ ᱫᱷᱟᱹᱨᱛᱤ ᱵᱟᱫ ᱠᱟᱛᱮ ᱥᱮᱨᱢᱟ ᱨᱮ ᱛᱟᱦᱮᱸ ᱠᱟᱱᱟ, ᱱᱚᱜᱼᱚᱭ ᱥᱮᱨᱢᱟ ᱨᱮ ᱛᱟᱦᱮᱸ ᱠᱟᱱ᱾ ᱟᱨ ᱱᱚᱜᱼᱚᱭ ᱤᱱᱴᱟᱨᱱᱮᱥᱱᱟᱞ ᱥᱯᱮᱥ ᱥᱴᱮᱥᱚᱱ ᱚᱱᱟ ᱚᱠᱟᱨᱮ ᱢᱮᱱᱟᱜᱼᱟ ᱟᱨ ᱪᱮᱫ ᱞᱮᱠᱟᱛᱮ ᱢᱮᱱᱟᱜᱼᱟ, ᱟᱨ ᱱᱚᱣᱟ ᱠᱚ, ᱱᱚᱣᱟ ᱥᱯᱮᱥ ᱥᱴᱮᱥᱚᱱ ᱠᱚ ᱤᱫᱤ ᱠᱟᱛᱮ ᱟᱨ ᱥᱩᱱᱤᱛᱟ ᱩᱭᱞᱤᱭᱟᱢᱥ ᱚᱠᱟᱨᱮ ᱛᱟᱦᱮᱸ ᱠᱟᱱᱟ, ᱱᱚᱣᱟ ᱠᱚ ᱤᱫᱤ ᱠᱟᱛᱮ ᱟᱨ ᱱᱚᱣᱟ ᱠᱚ ᱥᱚᱸᱜᱮ ᱛᱮ ᱟᱵᱚᱨᱮᱱ ᱵᱚᱸᱜᱟ ᱵᱩᱨᱩ ᱠᱚ ᱪᱮᱫ ᱞᱮᱠᱟ ᱥᱚᱢᱯᱚᱨᱠᱚ ᱢᱮᱱᱟᱜ ᱛᱟᱠᱚᱣᱟ ᱟᱨ ᱪᱮᱫ ᱞᱮᱠᱟ ᱮᱴᱟᱪ ᱢᱮᱱᱟᱜ ᱠᱚᱣᱟ, ᱟᱵᱚᱣᱟᱜ ᱫᱷᱚᱨᱚᱢ ᱪᱮᱫ ᱞᱮᱠᱟ ᱮᱴᱟᱪ ᱢᱮᱱᱟᱜᱼᱟ ᱟᱵᱚᱣᱟᱜ ᱥᱚᱝᱥᱠᱨᱤᱛᱤ ᱥᱟᱞᱟᱜ ᱛᱮ, ᱟᱵᱚᱣᱟᱜ ᱫᱷᱚᱨᱚᱢ ᱥᱮᱫ ᱞᱮᱠᱟᱛᱮ, ᱱᱚᱣᱟ ᱠᱚ ᱡᱚᱛᱚ ᱱᱤᱭᱟᱹ ᱵᱷᱤᱰᱤᱭᱳ ᱨᱮᱵᱚᱱ ᱵᱟᱲᱟᱭᱟᱵᱚᱱ᱾ ᱪᱮᱫ ᱞᱮᱠᱟ ᱢᱟᱲᱟᱝ ᱟᱯᱮᱧ ᱞᱟᱹᱭ ᱵᱩᱡᱷᱟᱹᱣ ᱟᱯᱮ ᱞᱟᱹᱜᱤᱫ ᱡᱮ ᱟᱵᱚᱣᱟᱜ ᱫᱷᱚᱨᱚᱢ ᱥᱟᱞᱟᱜ ᱛᱮ ᱱᱚᱣᱟ ᱥᱯᱮᱥ ᱥᱮᱱᱴᱟᱨ ᱨᱮᱭᱟᱜ ᱪᱮᱫ ᱞᱮᱠᱟ ᱡᱚᱯᱲᱟᱣ ᱢᱮᱱᱟᱜᱼᱟ᱾ ᱢᱟᱲᱟᱝ ᱞᱟᱦᱟ ᱱᱚᱣᱟ ᱞᱟᱹᱜᱤᱫ ᱵᱟᱰᱟᱭ ᱞᱟᱜᱟᱣ ᱯᱮᱭᱟ ᱡᱮ ᱥᱯᱮᱥ ᱥᱮᱱᱴᱟᱨ ᱫᱚ ᱚᱠᱟᱴᱟᱜ ᱠᱚ ᱢᱮᱛᱟᱜ ᱠᱟᱱᱟ᱾ ᱥᱯᱮᱥ ᱥᱮᱱᱴᱟᱨ ᱡᱟᱦᱟᱸ ᱫᱚ ᱱᱤᱭᱟᱹ ᱫᱷᱟᱹᱨᱛᱤ ᱠᱷᱚᱱ ᱪᱮᱛᱟᱱ ᱛᱮ, ᱢᱟᱱᱮ ᱥᱮᱨᱢᱟ ᱥᱮᱫ ᱮᱢ ᱪᱟᱞᱟᱣ ᱞᱮᱱᱠᱷᱟᱱ, ᱪᱟᱞᱟᱣ ᱪᱟᱞᱟᱣ ᱛᱮ, ᱪᱟᱞᱟᱣ ᱪᱟᱞᱟᱣ ᱛᱮ ᱮᱢᱚᱱ ᱢᱤᱫᱴᱮᱡ ᱡᱟᱭᱜᱟ ᱛᱤᱭᱳᱜᱚᱜᱼᱟ ᱡᱟᱦᱟᱸ ᱫᱚ ᱫᱷᱟᱹᱨᱛᱤ ᱨᱮᱭᱟᱜ ᱱᱚᱜᱼᱚᱭ ᱴᱟᱱ ᱢᱮᱱᱟᱜ, ᱱᱚᱣᱟ ᱴᱟᱱ ᱪᱟᱵᱟᱜᱼᱟ᱾ ᱢᱟᱱᱮ ᱫᱷᱟᱹᱨᱛᱤᱭᱟᱜ ᱟᱭᱟᱜ ᱥᱤᱢᱟᱹᱱᱟ ᱯᱟᱨᱚᱢᱚᱜᱼᱟ᱾ ᱥᱤᱢᱟᱹᱱᱟ ᱯᱟᱨᱚᱢ ᱠᱟᱛᱮ ᱢᱤᱫᱴᱮᱱ ᱚᱱᱠᱟᱱ ᱡᱟᱭᱜᱟ ᱧᱟᱢᱚᱜᱼᱟ ᱡᱟᱦᱟᱸ ᱫᱚ ᱚᱸᱰᱮ ᱫᱚ ᱚᱠᱚᱭᱟᱜ ᱴᱟᱱ ᱦᱚᱸ ᱵᱟᱹᱱᱩᱜᱼᱟ᱾ ᱴᱟᱱ ᱢᱮᱱᱛᱮ ᱫᱚ ᱚᱠᱟᱴᱟᱜ ᱤᱧ ᱢᱮᱱ ᱦᱚᱪᱚᱭᱮᱫᱟ? ᱡᱟᱦᱟᱸ ᱫᱚ ᱩᱱᱤᱭᱟᱜ ᱚᱨ ᱫᱟᱲᱮ, ᱫᱷᱟᱹᱨᱛᱤᱭᱟᱜ ᱚᱨ ᱫᱟᱲᱮ᱾ ᱱᱚᱜᱼᱚᱭ ᱡᱟᱦᱟᱱᱟᱜ ᱵᱚᱱ ᱪᱟᱯᱟᱫ ᱞᱮᱠᱷᱟᱡ ᱚᱛ ᱨᱮᱜᱮ ᱧᱩᱨᱦᱟᱹᱜ ᱠᱟᱱᱟ, ᱟᱨ ᱫᱟᱨᱮ ᱡᱚ ᱦᱚᱸ ᱡᱚ ᱠᱟᱛᱮ ᱧᱩᱨᱦᱟᱹᱜ ᱠᱟᱱᱟ, ᱚᱛ ᱨᱮᱜᱮ ᱧᱩᱨᱦᱟᱹᱜ ᱠᱟᱱᱟ᱾ ᱛᱚ ᱱᱚᱜᱼᱚᱭ ᱢᱤᱫᱴᱮᱡ ᱪᱮᱫ ᱫᱷᱟᱹᱨᱛᱤ ᱨᱮᱭᱟᱜ ᱚᱨ ᱫᱟᱲᱮ ᱢᱮᱱᱟᱜ ᱛᱟᱭᱟ, ᱱᱤᱭᱟᱹ ᱚᱨ ᱫᱟᱲᱮ ᱢᱤᱫ ᱫᱤᱱᱚᱜ ᱢᱤᱫᱴᱮᱡ ᱡᱟᱭᱜᱟ ᱨᱮ ᱪᱟᱞᱟᱣ ᱠᱟᱛᱮ ᱪᱟᱵᱟᱜ ᱠᱟᱱ ᱛᱟᱭᱟ᱾ ᱛᱚ ᱪᱟᱵᱟᱜ ᱠᱟᱱᱟ, ᱟᱨ ᱚᱸᱰᱮ ᱫᱚ ᱚᱱᱠᱟ ᱦᱚᱭ ᱦᱤᱸᱥᱤᱫ ᱪᱮᱫ ᱦᱚᱸ ᱵᱟᱹᱱᱩᱜᱼᱟ ᱚᱸᱰᱮ᱾ ᱟᱨ ᱚᱱᱟ ᱢᱤᱫᱴᱮᱱ ᱞᱮᱭᱟᱨ ᱞᱮᱠᱟᱱᱟᱜ ᱡᱟᱭᱜᱟ ᱠᱟᱱᱟ, ᱢᱤᱫᱴᱮᱱ ᱚᱱᱠᱟᱱᱟᱜ ᱡᱟᱭᱜᱟ ᱠᱟᱱᱟ ᱡᱮ ᱚᱸᱰᱮ ᱫᱚ ᱦᱚᱭ ᱦᱤᱸᱥᱤᱫ ᱦᱚᱸ ᱵᱟᱹᱱᱩᱜᱼᱟ ᱟᱨ ᱚᱠᱚᱭᱟᱜ ᱴᱟᱱ ᱦᱚᱸ ᱵᱟᱹᱱᱩᱜᱼᱟ, ᱮᱴᱟᱜ ᱜᱨᱚᱦᱚ ᱠᱚᱣᱟᱜ ᱦᱚᱸ ᱵᱟᱹᱱᱩᱜᱼᱟ, ᱱᱤᱭᱟᱹ ᱫᱷᱟᱹᱨᱛᱤ ᱜᱨᱚᱦᱚ ᱦᱚᱸ ᱵᱟᱹᱱᱩᱜᱼᱟ ᱟᱨ ᱮᱴᱟᱜ ᱜᱨᱚᱦᱚ ᱠᱚᱣᱟᱜ ᱦᱚᱸ ᱵᱟᱹᱱᱩᱜᱼᱟ᱾ ᱦᱮᱸ, ᱚᱱᱟ ᱡᱟᱭᱜᱟ ᱨᱮᱫᱚ ᱮᱠᱫᱚᱢ ᱛᱮ ᱢᱟᱱᱮ ᱢᱳᱵᱟᱭᱤᱞ ᱦᱚᱸ ᱡᱩᱫᱤ ᱱᱚᱝᱠᱟ ᱱᱤᱭᱟᱹ ᱢᱳᱵᱟᱭᱤᱞ ᱱᱚᱝᱠᱟᱧ ᱫᱚᱦᱚ ᱠᱟᱜ ᱠᱷᱟᱡ ᱱᱚᱸᱰᱮ ᱜᱮ ᱟᱴᱠᱟᱜᱼᱟ, ᱱᱚᱝᱠᱟ ᱡᱩᱫᱤᱧ ᱫᱚᱦᱚ ᱠᱟᱜ ᱠᱷᱟᱡ ᱱᱚᱸᱰᱮ ᱜᱮ ᱟᱴᱠᱟᱜᱼᱟ, ᱵᱟᱵᱮᱨ ᱛᱮ ᱛᱚᱞ ᱦᱚᱸ ᱵᱟᱝ ᱞᱟᱜᱟᱜᱼᱟ, ᱥᱮ ᱰᱷᱚᱠᱟ ᱦᱚᱸ ᱥᱟᱵ ᱠᱟᱜ ᱦᱚᱸ ᱵᱟᱝ ᱞᱟᱜᱟᱜᱼᱟ, ᱟᱴᱠᱟᱜᱼᱟ᱾ ᱛᱚ ᱱᱚᱣᱟ ᱟᱯᱮ ᱤᱭᱩᱴᱤᱭᱩᱵ ᱠᱚᱨᱮ ᱥᱟᱨᱪ ᱠᱟᱛᱮ ᱯᱮ ᱥᱯᱮᱥ ᱥᱴᱮᱥᱚᱱ ᱠᱚᱯᱮ ᱥᱟᱨᱪ ᱠᱟᱛᱮ ᱯᱮ ᱧᱮᱞ ᱠᱟᱛᱮ ᱯᱮ ᱧᱟᱢ ᱫᱟᱲᱮᱭᱟᱜᱼᱟ ᱟᱨ ᱯᱮ ᱧᱮᱞ ᱫᱟᱲᱮᱭᱟᱜᱼᱟ᱾ ᱟᱨ ᱱᱚᱜᱼᱚᱭ ᱚᱱᱟ ᱡᱟᱭᱜᱟ ᱨᱮᱜᱮ ᱠᱚ ᱵᱮᱱᱟᱣ ᱟᱠᱟᱫᱼᱟ ᱟᱵᱚᱣᱟᱜ ᱯᱩᱨᱟᱹ ᱵᱷᱟᱨᱚᱛ ᱨᱮ ᱢᱚᱬᱮ ᱜᱚᱴᱮᱡ ᱫᱤᱥᱚᱢ ᱢᱤᱞᱟᱹᱣ ᱠᱟᱛᱮ, ᱡᱮ ᱚᱱᱟ ᱫᱚ International Space Station, International Space Station ᱠᱚ ᱛᱮᱭᱟᱨ ᱟᱠᱟᱫᱼᱟ᱾ ᱚᱠᱟ ᱠᱚ ᱢᱚᱬᱮ ᱜᱚᱴᱮᱡ ᱫᱤᱥᱚᱢ, ᱚᱱᱟ ᱦᱚᱸᱧ ᱞᱟᱹᱭ ᱟᱯᱮᱭᱟ ᱱᱟᱦᱟᱜ᱾ ᱢᱟᱲᱟᱝ ᱫᱚ ᱟᱵᱚᱣᱟᱜ ᱱᱚᱜᱼᱚᱭ ᱫᱷᱚᱨᱚᱢ ᱥᱟᱞᱟᱜ ᱛᱮ ᱟᱵᱚᱣᱟᱜ ᱥᱟᱹᱜᱟᱹᱭ ᱪᱮᱫ ᱞᱮᱠᱟ ᱢᱮᱱᱟᱜᱼᱟ ᱱᱚᱣᱟ ᱥᱮᱨᱢᱟ ᱟᱨ ᱫᱷᱟᱹᱨᱛᱤ ᱨᱮ, ᱢᱟᱱᱮ ᱫᱷᱟᱹᱨᱛᱤ ᱨᱮᱦᱚᱸ ᱦᱚᱲ ᱠᱚ ᱛᱟᱦᱮᱱᱚᱜ ᱠᱟᱱᱟ ᱟᱨ ᱥᱮᱨᱢᱟ ᱨᱮᱦᱚᱸ ᱦᱚᱲ ᱠᱚ ᱛᱟᱦᱮᱱᱚᱜ ᱠᱟᱱᱟ, ᱥᱮᱨᱢᱟ ᱨᱮᱦᱚᱸ ᱦᱚᱲ ᱠᱚ ᱛᱟᱦᱮᱱᱚᱜ ᱠᱟᱱᱟ ᱟᱨ ᱫᱷᱟᱹᱨᱛᱤ ᱨᱮᱦᱚᱸ ᱦᱚᱲ ᱠᱚ ᱛᱟᱦᱮᱱᱚᱜ ᱠᱟᱱᱟ᱾ ᱦᱟᱦᱟᱲᱟ ᱠᱟᱛᱷᱟ ᱥᱮ ᱵᱟᱝ? ᱦᱟᱦᱟᱲᱟ ᱫᱚ ᱵᱟᱝ ᱠᱟᱱᱟ᱾ ᱱᱚᱜᱼᱚᱭ ᱥᱩᱱᱤᱛᱟ ᱩᱭᱞᱤᱭᱟᱢᱥ ᱚᱠᱟᱨᱮ ᱛᱟᱦᱮᱸ ᱠᱟᱱᱟ? 9 ᱢᱟᱥ ᱫᱤᱱᱮ ᱛᱟᱦᱮᱸ ᱠᱟᱱᱟ ᱮᱠᱫᱚᱢ ᱛᱮ ᱚᱠᱟᱨᱮ? ᱟᱢᱟᱜ ᱥᱮᱨᱢᱟ ᱨᱮ ᱛᱟᱦᱮᱸ ᱠᱟᱱᱟ᱾ ᱟᱨ ᱩᱱᱤᱭᱟᱜ ᱠᱟᱹᱢᱤ ᱨᱮᱭᱟᱜ ᱮᱠᱥᱯᱮᱨᱤᱭᱮᱱᱥ ᱵᱚᱱ ᱟᱸᱡᱚᱢ ᱞᱮᱠᱷᱟᱡ, ᱥᱮᱨᱢᱟ ᱨᱮ ᱥᱩᱱᱤᱛᱟ ᱩᱭᱞᱤᱭᱟᱢᱥ ᱮ ᱛᱟᱦᱮᱸ ᱠᱟᱱᱟ 500 ᱫᱤᱱ ᱠᱷᱚᱱ ᱦᱚᱸ ᱪᱮᱛᱟᱱ ᱮ ᱛᱟᱦᱮᱸ ᱠᱟᱱᱟ᱾ ᱢᱟᱱᱮ ᱯᱟᱨᱯᱷᱮᱠᱴ ᱫᱤᱱ ᱵᱟᱹᱧ ᱫᱤᱥᱟᱹᱭᱮᱫ ᱠᱟᱱᱟ ᱦᱟᱸᱜ, ᱛᱤᱱᱟᱹᱜ, 595 ᱫᱤᱱ 2 ᱜᱷᱚᱱᱴᱟᱭ ᱛᱟᱦᱮᱸ ᱠᱟᱱᱟ ᱥᱮᱨᱢᱟ ᱨᱮ᱾ 595 ᱫᱤᱱ, ᱢᱤᱫ ᱵᱚᱪᱷᱚᱨ ᱠᱷᱚᱱ ᱦᱚᱸ ᱰᱷᱮᱨ ᱜᱮ᱾ ᱦᱮᱸ, ᱮᱠᱫᱚᱢ 2 ᱵᱚᱪᱷᱚᱨ ᱠᱟᱪᱷᱟ ᱠᱟᱪᱷᱤ ᱛᱟᱦᱮᱸ ᱠᱟᱱᱟ᱾ ᱥᱟᱛ ᱵᱟᱨᱮ ᱪᱟᱞᱟᱣ ᱦᱮᱡ ᱟᱭ, ᱪᱟᱞᱟᱣ ᱦᱮᱡ ᱟᱭ, ᱥᱮᱨᱢᱟ ᱨᱮ ᱛᱟᱦᱮᱸ ᱠᱟᱛᱮ ᱦᱮᱡ ᱟᱭ᱾ ᱟᱹᱰᱤᱜᱟᱱ ᱦᱚᱲ ᱠᱚ ᱪᱟᱞᱟᱜ ᱠᱟᱱᱟ ᱠᱚ ᱱᱚᱝᱠᱟ ᱠᱚ ᱥᱟᱭᱮᱱᱴᱤᱥᱴ ᱠᱚ᱾ ᱢᱮᱱᱠᱷᱟᱱ ᱟᱵᱚᱣᱟᱜ ᱫᱷᱚᱨᱚᱢ ᱥᱟᱞᱟᱜ ᱛᱮ ᱪᱮᱫ ᱞᱮᱠᱟ ᱥᱟᱹᱜᱟᱹᱭ ᱢᱮᱱᱟᱜᱼᱟ, ᱚᱱᱟᱜᱮ ᱛᱮᱦᱮᱧ ᱫᱚ ᱱᱚᱣᱟ ᱵᱷᱤᱰᱤᱭᱳ ᱨᱮᱧ ᱢᱮᱱᱟ᱾ ᱟᱵᱚᱣᱟᱜ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱨᱮ ᱢᱤᱫᱴᱮᱡ ᱠᱟᱛᱷᱟ ᱟᱹᱰᱤ ᱤᱢᱯᱚᱨᱴᱮᱱᱴ ᱠᱚ ᱢᱮᱱ ᱠᱟᱣᱫᱟ, ᱛᱷᱩᱛᱤ ᱨᱮᱦᱚᱸ ᱥᱮ ᱯᱩᱛᱷᱤ ᱨᱮᱦᱚᱸ᱾ ᱟᱵᱚᱨᱮᱱ ᱫᱮᱵᱽ ᱜᱩᱱ ᱠᱚᱫᱚ ᱥᱮᱨᱢᱟ ᱯᱩᱨᱤ ᱨᱮᱠᱚ ᱛᱟᱦᱮᱸ ᱠᱟᱱᱟ᱾ ᱢᱟᱱᱮ ᱫᱚ ᱯᱮᱭᱟ ᱯᱩᱨᱤ ᱢᱮᱱᱟᱜᱼᱟ ᱵᱟᱯᱫᱷᱚᱱ, ᱥᱮᱨᱢᱟ ᱯᱩᱨᱤ, ᱫᱷᱟᱹᱨᱛᱤ ᱯᱩᱨᱤ ᱟᱨ ᱯᱟᱛᱟᱞ ᱯᱩᱨᱤ᱾ ᱥᱮᱨᱢᱟ ᱯᱩᱨᱤ, ᱫᱷᱟᱹᱨᱛᱤ ᱯᱩᱨᱤ, ᱯᱟᱛᱟᱞ ᱯᱩᱨᱤ᱾ ᱛᱟᱦᱚᱞᱮ ᱫᱷᱟᱹᱨᱛᱤ ᱯᱩᱨᱤ ᱨᱮᱢᱟ ᱟᱵᱚ ᱵᱚᱱ ᱡᱟᱱᱟᱢ ᱟᱠᱟᱱᱟ ᱵᱚᱱ, ᱢᱮᱱᱟᱜ ᱵᱚᱱᱟ᱾ ᱟᱨ ᱥᱮᱨᱢᱟ ᱯᱩᱨᱤ ᱨᱮᱫᱚ ᱠᱚ ᱥᱩᱱᱤᱛᱟ ᱩᱭᱞᱤᱭᱟᱢᱥ ᱞᱮᱠᱟᱱ ᱦᱚᱲ, ᱠᱚᱞᱯᱚᱱᱟ ᱪᱟᱣᱞᱟ ᱞᱮᱠᱟᱱ ᱦᱚᱲ, ᱨᱟᱠᱮᱥ ᱥᱚᱨᱢᱟ ᱞᱮᱠᱟᱱ ᱠᱚ ᱦᱚᱲ ᱠᱚ ᱪᱟᱞᱟᱜ ᱠᱟᱱᱟ, ᱟᱨ ᱱᱩᱠᱩ ᱵᱩᱪ ᱩᱭᱞᱤᱢᱳᱨ ᱞᱮᱠᱟᱱ ᱦᱚᱲ ᱥᱮᱨᱢᱟ ᱨᱮᱠᱚ ᱪᱟᱞᱟᱜ ᱠᱟᱱᱟ, ᱠᱚ ᱛᱟᱦᱮᱱ ᱠᱟᱱᱟ᱾ ᱟᱹᱰᱤ ᱦᱟᱦᱟᱲᱟ ᱥᱮ ᱵᱟᱝ? ᱥᱮᱨᱢᱟ ᱨᱮᱠᱚ ᱛᱟᱦᱮᱱ ᱠᱟᱱᱟ᱾ ᱦᱳᱭ, ᱛᱟᱦᱮᱱ ᱠᱟᱱᱟ ᱠᱚ᱾ ᱱᱚᱣᱟ ᱠᱟᱛᱷᱟ ᱫᱚ ᱱᱟᱣᱟ ᱫᱚ ᱵᱟᱝ ᱠᱟᱱᱟ ᱟᱨ ᱦᱟᱦᱟᱲᱟ ᱦᱚᱸ ᱵᱟᱝ ᱠᱟᱱᱟ᱾ ᱪᱮᱫᱟᱜ ᱥᱮ ᱟᱵᱚᱨᱮᱱ ᱵᱚᱸᱜᱟ ᱵᱩᱨᱩ ᱠᱚᱠᱚ ᱞᱟᱹᱭ ᱦᱚᱴᱚ ᱠᱟᱜ ᱵᱚᱱᱟ, ᱟᱵᱚᱨᱮᱱ ᱦᱟᱯᱲᱟᱢ ᱠᱚᱦᱚᱸ ᱫᱷᱚᱨᱚᱢ ᱯᱩᱛᱷᱤ ᱨᱮᱠᱚ ᱚᱞ ᱦᱚᱴᱚ ᱠᱟᱜ ᱵᱚᱱᱟ, ᱟᱨ ᱛᱷᱩᱛᱤ ᱞᱮᱠᱟ ᱛᱮᱦᱚᱸ ᱠᱚ ᱫᱚᱦᱚ ᱦᱚᱴᱚ ᱠᱟᱜ ᱵᱚᱱᱟ, ᱯᱩᱛᱷᱤ ᱞᱮᱠᱟ ᱛᱮᱦᱚᱸ ᱠᱚ ᱫᱚᱦᱚ ᱦᱚᱴᱚ ᱠᱟᱜ ᱵᱚᱱᱟ᱾ ᱦᱮᱸ, ᱠᱤᱥᱟᱹ ᱨᱮ ᱪᱮᱫ ᱢᱮᱱᱟᱜᱼᱟ? ᱛᱷᱩᱛᱤ ᱨᱮᱭᱟᱜ ᱢᱤᱫᱴᱮᱡ ᱠᱤᱥᱟᱹ ᱨᱤᱧ ᱞᱟᱹᱭ ᱟᱯᱮ ᱠᱟᱱᱟ ᱦᱟᱸᱜ, ᱠᱤᱥᱟᱹ ᱫᱚ ᱵᱟᱝ, ᱫᱷᱚᱨᱚᱢ ᱨᱮᱭᱟᱜ ᱠᱟᱛᱷᱟ ᱠᱟᱱᱟ᱾ ᱛᱷᱩᱛᱤ ᱛᱮ ᱥᱩᱨᱩᱡᱽᱢᱩᱱᱤ ᱟᱨ ᱢᱤᱫᱴᱮᱡ ᱪᱤᱞᱤᱢᱩᱱᱤ ᱱᱟᱦᱟᱜ, ᱩᱱᱠᱤᱱ ᱫᱚ ᱞᱤᱴᱟᱹ ᱜᱚᱸᱥᱟᱭ ᱢᱟᱨᱟᱝ ᱵᱩᱨᱩ ᱨᱮᱱ ᱠᱩᱲᱤ ᱠᱤᱱ ᱛᱟᱦᱮᱸ ᱠᱟᱱᱟ᱾ ᱟᱨ ᱩᱱᱠᱤᱱ ᱫᱚ ᱰᱟᱹᱵᱽᱨᱟᱹᱜ ᱠᱤᱱ ᱯᱷᱮᱰᱚᱜ ᱠᱟᱱ ᱛᱟᱦᱮᱸᱜᱼᱟ᱾ ᱚᱠᱚᱭ ᱫᱚ ᱥᱤᱧ ᱥᱟᱫᱚᱢ ᱛᱮᱠᱚ ᱞᱟᱹᱭᱟ, ᱚᱠᱚᱭ ᱫᱚ ᱛᱚᱲᱮ ᱥᱩᱛᱟᱹᱢ ᱛᱮᱠᱚ ᱞᱟᱹᱭᱟ, ᱚᱠᱚᱭ ᱫᱚ ᱞᱟᱲ ᱱᱟᱹᱲᱤ, ᱵᱟᱸᱫᱚ ᱱᱟᱹᱲᱤ, ᱟᱨᱦᱚᱸ ᱮᱢᱟᱱ ᱛᱮᱭᱟᱜ ᱠᱚᱠᱚ ᱞᱟᱜᱟᱣᱟ᱾ ᱢᱮᱱᱠᱷᱟᱱ ᱥᱮᱨᱢᱟ ᱠᱷᱚᱡ ᱜᱮᱠᱚ ᱯᱷᱮᱰ ᱦᱚᱪᱚ ᱠᱚᱣᱟ᱾ ᱱᱤᱭᱟᱹ ᱫᱚ ᱢᱤᱫ ᱜᱮᱭᱟ᱾ ᱯᱷᱮᱰᱚᱜ ᱟᱹᱠᱤᱱ, ᱯᱷᱮᱰ ᱠᱟᱛᱮ ᱠᱤᱱ ᱰᱟᱹᱵᱽᱨᱟᱹᱭᱮᱱᱟ, ᱦᱟᱸᱥ ᱡᱟᱝ ᱨᱮᱭᱟᱜ ᱢᱟᱹᱭᱞᱟᱹ ᱠᱤᱱ ᱩᱰᱩᱠ ᱠᱮᱫᱟ, ᱟᱨ ᱚᱱᱟᱛᱮ ᱪᱮᱬᱮ ᱠᱤᱱ ᱵᱮᱱᱟᱣ, ᱢᱤᱫᱴᱮᱱ ᱪᱮᱬᱮ ᱠᱤᱱ ᱵᱮᱱᱟᱣ ᱠᱮᱫᱮᱭᱟ, ᱟᱨ ᱢᱟ ᱡᱤᱣᱤ ᱠᱚ ᱫᱟᱱᱟᱜ ᱠᱤᱱ ᱠᱷᱟᱡ ᱪᱮᱬᱮ ᱠᱤᱱ ᱛᱮᱭᱟᱨ ᱮᱱᱟ᱾ ᱪᱮᱬᱮ ᱠᱤᱱ ᱛᱮᱭᱟᱨ ᱮᱱᱟ, ᱟᱨ ᱚᱸᱰᱮ ᱠᱷᱚᱱ ᱜᱮ ᱟᱵᱚ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱛᱮᱭᱟᱨ ᱮᱱᱟ, ᱟᱵᱚ ᱵᱚᱱ ᱛᱮᱭᱟᱨ ᱮᱱᱟ᱾ ᱛᱟᱦᱚᱞᱮ ᱚᱠᱟ ᱠᱷᱚᱱ ᱠᱤᱱ ᱦᱮᱡ ᱞᱮᱱᱟ? ᱥᱮᱨᱢᱟ ᱠᱷᱚᱱ ᱠᱚ ᱦᱮᱡ ᱮᱱᱟ᱾ ᱚᱠᱚᱭ ᱨᱮᱱ? ᱞᱤᱴᱟᱹ ᱜᱚᱰᱮᱛ, ᱢᱟᱨᱟᱝ ᱵᱩᱨᱩ ᱨᱮᱱ᱾ ᱟᱨᱦᱚᱸ ᱠᱤᱪᱷᱩ ᱠᱚ ᱜᱩᱨᱩ ᱫᱚ ᱱᱚᱝᱠᱟ ᱦᱚᱸᱠᱚ ᱢᱮᱱᱟ, ᱢᱟᱨᱟᱝ ᱵᱩᱨᱩ, ᱞᱤᱴᱟᱹ ᱜᱚᱰᱮᱛ, ᱜᱚᱸᱥᱟᱭ ᱠᱚ, ᱢᱚᱬᱮ ᱠᱚ, ᱛᱩᱨᱩᱭ ᱠᱚ, ᱫᱮᱵᱽ ᱜᱩᱱ ᱠᱚᱫᱚ ᱩᱱᱠᱩ ᱫᱚ ᱚᱠᱟ ᱨᱮᱠᱚ ᱛᱟᱦᱮᱸ ᱠᱟᱱᱟ? ᱥᱮᱨᱢᱟ ᱯᱩᱨᱤ ᱨᱮᱠᱚ ᱛᱟᱦᱮᱸ ᱠᱟᱱᱟ᱾ ᱥᱮᱨᱢᱟ ᱯᱩᱨᱤ ᱨᱮᱠᱚ ᱛᱟᱦᱮᱸ ᱠᱟᱱᱟ, ᱰᱟᱹᱵᱽᱨᱟᱹᱜ ᱞᱟᱹᱜᱤᱫ ᱥᱮ ᱵᱟᱝ ᱜᱟᱞᱢᱟᱨᱟᱣ ᱠᱚ ᱞᱟᱹᱜᱤᱫ, ᱜᱟᱞᱚᱪ ᱜᱚᱴᱟᱭ ᱞᱟᱹᱜᱤᱫ ᱠᱚ ᱯᱷᱮᱰᱚᱜ ᱠᱟᱱ ᱛᱟᱦᱮᱱᱚᱜᱼᱟ ᱫᱷᱟᱹᱨᱛᱤ ᱨᱮ, ᱰᱟᱹᱵᱽᱨᱟᱹᱜ ᱞᱟᱹᱜᱤᱫ ᱫᱷᱟᱹᱨᱛᱤ ᱨᱮ, ᱢᱟᱱᱮ ᱱᱤᱛᱚᱜ ᱵᱮᱱᱟᱣ ᱟᱠᱟᱱ ᱰᱟᱹᱵᱽᱨᱟᱹᱜ ᱞᱟᱹᱜᱤᱫ ᱠᱚ ᱯᱷᱮᱰᱚᱜ ᱠᱟᱱ ᱛᱟᱦᱮᱱᱟ ᱡᱟᱞᱟᱠᱷᱟᱨ ᱨᱮ, ᱡᱟᱞᱟᱠᱷᱟᱨ ᱛᱟᱦᱮᱸ ᱠᱟᱱ᱾ ᱱᱚᱜᱼᱚᱭ ᱢᱟᱱᱮ ᱚᱠᱟ ᱠᱷᱚᱡ? ᱥᱮᱨᱢᱟ ᱠᱷᱚᱡ ᱠᱚ ᱯᱷᱮᱰᱚᱜ ᱠᱟᱱ ᱛᱟᱦᱮᱱᱟ᱾ ᱢᱟᱱᱮ ᱫᱮᱵᱽᱜᱩᱱ ᱚᱠᱟ ᱠᱚᱨᱮ ᱛᱟᱦᱮᱸ ᱠᱟᱱᱟ ᱠᱚ? ᱟᱵᱚᱨᱮᱱ ᱢᱟᱨᱟᱝ ᱵᱩᱨᱩ ᱚᱠᱟᱨᱮ ᱛᱟᱦᱮᱸ ᱠᱟᱱᱟ? ᱥᱮᱨᱢᱟ ᱨᱮ᱾ ᱟᱵᱚᱨᱮᱱ ᱵᱚᱸᱜᱟ ᱵᱩᱨᱩ ᱠᱚ ᱚᱠᱟ ᱨᱮᱠᱚ ᱛᱟᱦᱮᱸ ᱠᱟᱱᱟ? ᱥᱮᱨᱢᱟ ᱨᱮ᱾ ᱢᱟᱨᱟᱝ ᱵᱩᱨᱩ ᱨᱮᱱ ᱜᱤᱫᱽᱨᱟᱹ ᱚᱱᱮ ᱠᱚ ᱢᱮᱱ ᱠᱟᱫᱟ, ᱛᱷᱩᱛᱤ ᱨᱮᱠᱚ ᱢᱮᱱ ᱠᱟᱫᱟ, ᱥᱩᱨᱩᱡᱽ ᱢᱩᱱᱤ ᱟᱨ ᱢᱤᱫᱴᱮᱡ ᱪᱤᱞᱤ ᱢᱩᱱᱤ ᱪᱚᱝ, ᱱᱩᱠᱤᱱ ᱚᱠᱟ ᱨᱮᱠᱤᱱ ᱛᱟᱦᱮᱸ ᱠᱟᱱ ᱛᱟᱦᱮᱱᱟ? ᱥᱮᱨᱢᱟ ᱨᱮ᱾ ᱛᱟᱦᱚᱞᱮ ᱱᱚᱜᱼᱚᱭ ᱥᱮᱨᱢᱟ ᱨᱮ ᱚᱠᱚᱭ ᱱᱩᱭ ᱥᱩᱱᱤᱛᱟ ᱩᱭᱞᱤᱭᱟᱢᱥ ᱦᱚᱸ ᱱᱚᱣᱟ ᱥᱮᱨᱢᱟ ᱨᱮ ᱛᱟᱦᱮᱸ ᱠᱟᱱᱟ, ᱵᱩᱪ ᱩᱭᱞᱤᱭᱟᱢ ᱦᱚᱸ, ᱨᱟᱠᱮᱥ ᱥᱚᱨᱢᱟ ᱦᱚᱸ ᱟᱨ ᱠᱚᱞᱯᱚᱱᱟ ᱪᱟᱣᱞᱟ ᱦᱚᱸ ᱥᱮᱨᱢᱟ ᱨᱮᱠᱚ ᱛᱟᱦᱮᱸ ᱠᱟᱱᱟ᱾ ᱛᱟᱦᱚᱞᱮ ᱱᱚᱜᱼᱚᱭ ᱟᱵᱚᱣᱟᱜ ᱫᱷᱚᱨᱢᱚ ᱥᱟᱞᱟᱜ ᱛᱮ, ᱫᱷᱚᱨᱚᱢ ᱢᱟᱱᱮ ᱤᱧᱟᱹᱜ ᱢᱮᱱ ᱨᱮᱫᱚ ᱱᱚᱣᱟ ᱠᱟᱱᱟ, ᱟᱯᱮ ᱵᱩᱡᱷᱟᱹᱣ ᱦᱚᱪᱚ ᱯᱮ ᱨᱮᱭᱟᱜ ᱫᱚ ᱱᱚᱣᱟ ᱠᱟᱱᱟ ᱡᱮ ᱱᱚᱜᱼᱚᱭ ᱟᱵᱚᱣᱟᱜ ᱫᱷᱚᱨᱚᱢ ᱨᱮᱠᱚ ᱞᱟᱹᱭ ᱴᱷᱤᱠ ᱠᱟᱫᱟ ᱞᱟᱦᱟ ᱨᱮᱜᱮ ᱡᱮ ᱥᱮᱨᱢᱟ ᱨᱮᱦᱚᱸ ᱛᱟᱦᱮᱱᱚᱜ ᱡᱟᱭᱜᱟ ᱢᱮᱱᱟᱜᱼᱟ, ᱠᱷᱟᱹᱞᱤ ᱵᱮᱵᱚᱥᱛᱷᱟ ᱞᱟᱜᱟᱣ ᱯᱮ᱾ ᱡᱟᱦᱟᱸ ᱫᱚ ᱱᱩᱠᱩ ᱥᱟᱭᱮᱱᱴᱤᱥᱴ ᱠᱚ ᱵᱮᱵᱚᱥᱛᱷᱟ ᱟᱠᱟᱫᱼᱟ᱾ ᱪᱮᱫ ᱠᱚ ᱵᱮᱵᱚᱥᱛᱷᱟ ᱟᱠᱟᱫᱼᱟ? ᱥᱮᱨᱢᱟ ᱨᱮ ᱛᱟᱦᱮᱱᱚᱜ ᱞᱟᱹᱜᱤᱫ ᱤᱱᱴᱟᱨᱱᱮᱥᱱᱟᱞ ᱥᱯᱮᱥ ᱥᱴᱮᱥᱚᱱ ᱠᱚ ᱛᱮᱭᱟᱨ ᱟᱠᱟᱫᱼᱟ, ᱤᱱᱴᱟᱨᱱᱮᱥᱱᱟᱞ ᱥᱯᱮᱥ ᱥᱴᱮᱥᱚᱱ᱾ ᱟᱨ ᱱᱚᱣᱟ ᱤᱱᱴᱟᱨᱱᱮᱥᱱᱟᱞ ᱥᱯᱮᱥ ᱥᱴᱮᱥᱚᱱ ᱨᱮ ᱛᱟᱦᱮᱸ ᱠᱟᱛᱮ ᱦᱚᱲ ᱠᱚ ᱛᱟᱦᱮᱱ ᱠᱟᱱᱟ ᱚᱸᱰᱮ, ᱚᱸᱰᱮ ᱠᱚ ᱛᱟᱦᱮᱱ ᱠᱟᱱᱟ᱾ ᱛᱚ ᱱᱚᱜᱼᱚᱭ ᱥᱩᱱᱤᱛᱟ ᱩᱭᱞᱤᱭᱟᱢᱥ ᱥᱟᱞᱟᱜ ᱛᱮ ᱟᱵᱚᱣᱟᱜ ᱫᱷᱚᱨᱚᱢ ᱨᱮᱭᱟᱜ ᱱᱚᱜᱼᱚ ᱱᱚᱣᱟ ᱢᱤᱫᱴᱮᱱ ᱡᱚᱯᱲᱟᱣ ᱢᱮᱱᱟᱜᱼᱟ᱾ ᱦᱮᱸ, ᱟᱫᱚ ᱱᱚᱜᱼᱚᱭ ᱥᱮᱨᱢᱟ ᱨᱮ ᱚᱱᱟ ᱤᱱᱴᱟᱨᱱᱮᱥᱱᱟᱞ ᱥᱯᱮᱥ ᱥᱴᱮᱥᱚᱱ ᱡᱮ ᱠᱚ ᱛᱮᱭᱟᱨ ᱠᱟᱜ, ᱚᱸᱰᱮ ᱫᱚ ᱢᱤᱫᱴᱮᱱ ᱯᱷᱟᱸᱠ ᱠᱟᱱᱟ, ᱚᱸᱰᱮ ᱫᱚ ᱚᱠᱚᱭ ᱜᱨᱚᱦᱚᱣᱟᱜ ᱦᱚᱸ ᱚᱨ ᱫᱟᱲᱮ ᱵᱟᱹᱱᱩᱜᱼᱟ, ᱴᱟᱱ ᱵᱟᱹᱱᱩᱜᱼᱟ᱾ ᱟᱨ ᱚᱱᱟ ᱢᱤᱫᱴᱮᱱ ᱞᱮᱭᱟᱨ ᱞᱮᱠᱟᱱᱟᱜ ᱢᱮᱱᱟᱜᱼᱟ, ᱢᱟᱱᱮ ᱚᱱᱟ ᱠᱷᱚᱡ ᱪᱮᱛᱟᱱᱮᱢ ᱪᱟᱞᱟᱣ ᱞᱮᱱᱠᱷᱟᱡ ᱮᱴᱟᱜ ᱜᱨᱚᱦᱚᱭ ᱚᱨ ᱢᱮᱭᱟ ᱟᱨ ᱩᱱᱤ ᱥᱮᱫ ᱮᱢ ᱧᱩᱨᱦᱟᱹᱜᱼᱟ᱾ ᱟᱨ ᱞᱟᱛᱟᱨ ᱥᱮᱫ ᱮᱢ ᱦᱮᱡ ᱞᱮᱱᱠᱷᱟᱡ ᱫᱷᱟᱹᱨᱛᱤ ᱚᱨ ᱢᱮᱭᱟ, ᱢᱟᱱᱮ ᱟᱵᱚᱣᱟᱜ ᱱᱚᱣᱟ ᱫᱷᱟᱹᱨᱛᱤ ᱯᱨᱤᱛᱷᱤᱵᱤ ᱢᱮᱱᱟᱜ, ᱟᱨᱛᱷ ᱢᱮᱱᱟᱜ, ᱱᱩᱭᱮ ᱚᱨ ᱢᱮᱭᱟ ᱟᱨ ᱱᱩᱭ ᱥᱮᱫ ᱮᱢ ᱧᱩᱨᱦᱟᱹᱜᱼᱟ ᱟᱨᱮᱢ ᱜᱩᱡᱩᱜᱚᱜᱼᱟ᱾ ᱦᱮᱸ, ᱚᱱᱟᱛᱮ ᱚᱱᱟ ᱥᱯᱮᱥ ᱥᱮᱱᱴᱟᱨ ᱨᱮᱠᱚ ᱫᱚᱦᱚᱭᱟ᱾ ᱟᱨ ᱚᱱᱟ ᱞᱟᱹᱜᱤᱫ ᱛᱮ ᱱᱚᱣᱟ ᱨᱚᱠᱮᱴ ᱡᱟᱦᱟᱸ ᱠᱚ ᱞᱚᱧᱪ ᱮᱫ ᱠᱟᱱ, ᱱᱚᱣᱟ ᱨᱚᱠᱮᱴ ᱞᱚᱧᱪ ᱨᱮᱭᱟᱜ ᱟᱭᱢᱟ ᱰᱷᱮᱨ ᱞᱮᱭᱟᱨ ᱛᱟᱦᱮᱱᱟ᱾ ᱚᱠᱟ ᱨᱮᱫᱚ ᱨᱟᱸᱜᱟᱣ ᱛᱮ ᱩᱰᱩᱠᱚᱜ ᱦᱩᱭᱩᱜᱼᱟ, ᱚᱠᱟ ᱨᱮᱫᱚ ᱥᱞᱳ ᱧᱚᱜ ᱩᱰᱩᱠᱚᱜ ᱦᱩᱭᱩᱜᱼᱟ, ᱚᱠᱟ ᱨᱮᱫᱚ ᱟᱨᱦᱚᱸ ᱨᱟᱸᱜᱟᱣ ᱧᱚᱜ ᱩᱰᱩᱠᱚᱜ ᱦᱩᱭᱩᱜᱼᱟ᱾ ᱚᱱᱟ ᱠᱟᱛᱮ ᱚᱱᱟ ᱨᱚᱠᱮᱴ ᱨᱮᱭᱟᱜ ᱠᱚᱭᱮᱠᱴᱤ ᱞᱮᱭᱟᱨ ᱠᱚ ᱫᱚᱦᱚᱭᱟ, ᱯᱟᱸᱪ ᱪᱷᱚᱴᱤ ᱞᱮᱭᱟᱨ ᱛᱟᱦᱮᱱᱟ᱾ ᱟᱨ ᱚᱱᱟ ᱞᱮᱭᱟᱨ ᱨᱮᱭᱟᱜ ᱜᱮ ᱠᱟᱹᱢᱤ ᱛᱟᱦᱮᱱᱟ ᱚᱱᱠᱟ ᱥᱯᱤᱰ ᱨᱮᱭᱟᱜ ᱟᱨ ᱠᱚᱢᱟᱣ ᱨᱮᱭᱟᱜ, ᱠᱚᱢᱟᱣ ᱥᱯᱤᱰ ᱛᱮ ᱪᱟᱞᱟᱜ ᱨᱮᱭᱟᱜ, ᱰᱷᱮᱨ ᱥᱯᱤᱰ ᱛᱮ ᱪᱟᱞᱟᱜ ᱨᱮᱭᱟᱜ᱾ ᱛᱚ ᱦᱚᱸᱜᱼᱚ ᱱᱚᱝᱠᱟᱱᱟᱜ ᱠᱤᱥᱟᱹ ᱠᱟᱱᱟ ᱡᱮ ᱟᱵᱚᱣᱟᱜ ᱫᱷᱚᱨᱢᱚ ᱥᱟᱞᱟᱜ ᱛᱮ ᱟᱵᱚᱣᱟᱜ ᱱᱚᱣᱟ ᱥᱯᱮᱥ ᱥᱮᱱᱴᱟᱨ ᱦᱚᱸ ᱡᱚᱲᱟᱣ ᱢᱮᱱᱟᱜᱼᱟ᱾ ᱟᱫᱚ ᱡᱟᱭᱦᱳᱠ, ᱟᱨ ᱟᱹᱰᱤᱜᱟᱱ ᱫᱚ ᱵᱟᱹᱧ ᱞᱟᱹᱭ ᱟᱯᱮ ᱠᱟᱱᱟ, ᱢᱮᱱᱠᱷᱟᱱ ᱫᱷᱚᱨᱚᱢ ᱥᱟᱞᱟᱜ ᱛᱮ ᱟᱵᱚᱣᱟᱜ ᱱᱚᱜᱼᱚᱭ ᱞᱟᱦᱟ ᱨᱮᱜᱮ ᱠᱚ ᱞᱟᱹᱭ ᱟᱠᱟᱫᱼᱟ ᱡᱮ ᱟᱵᱚᱣᱟᱜ ᱥᱮᱨᱢᱟ ᱨᱮᱦᱚᱸ ᱛᱟᱦᱮᱱᱚᱜ ᱠᱟᱱᱟ ᱠᱚ ᱦᱚᱲ ᱟᱨ ᱠᱚ ᱛᱟᱦᱮᱱᱚᱜ ᱡᱟᱭᱜᱟ ᱢᱮᱱᱟᱜᱼᱟ᱾ ᱟᱫᱚ ᱚᱱᱟ ᱥᱯᱮᱥ ᱥᱮᱱᱴᱟᱨ ᱠᱚᱨᱮ ᱱᱚᱜᱼᱚᱭ ᱥᱮᱴᱮᱞᱟᱭᱤᱴ ᱠᱚᱠᱚ ᱞᱚᱧᱪ ᱮᱫ ᱠᱟᱱ ᱟᱨ ᱠᱚ ᱛᱟᱦᱮᱱᱮᱫ ᱠᱟᱱ, ᱫᱚᱦᱚᱭᱮᱫ ᱠᱟᱱ, ᱦᱮᱸ, ᱚᱠᱟ ᱠᱚᱨᱮ ᱫᱚᱦᱚᱭ ᱦᱩᱭᱩᱜᱼᱟ, ᱚᱠᱟ ᱨᱮᱭᱟᱜ, ᱵᱷᱟᱨᱚᱛ ᱨᱮᱭᱟᱜ ᱥᱮᱴᱮᱞᱟᱭᱤᱴ ᱫᱚ ᱵᱷᱟᱨᱚᱛ ᱞᱳᱠᱮᱥᱚᱱ ᱨᱮ ᱫᱚᱦᱚᱭ ᱦᱩᱭᱩᱜᱼᱟ, ᱯᱟᱠᱤᱥᱛᱟᱱ ᱨᱮᱭᱟᱜ ᱥᱮᱴᱮᱞᱟᱭᱤᱴ ᱫᱚ ᱯᱟᱠᱤᱥᱛᱟᱱ ᱞᱳᱠᱮᱥᱚᱱ ᱨᱮ ᱫᱚᱦᱚᱭ ᱦᱩᱭᱩᱜᱼᱟ᱾ ᱢᱟᱱᱮ ᱚᱠᱚᱭ ᱚᱠᱟᱴᱟᱜ ᱫᱤᱥᱚᱢ ᱨᱮᱭᱟᱜ ᱞᱳᱠᱮᱥᱚᱱ ᱨᱮ ᱚᱠᱟ ᱨᱮᱠᱚ ᱫᱚᱦᱚᱭ ᱞᱟᱜᱟᱜᱼᱟ, ᱚᱱᱟ ᱱᱚᱣᱟ ᱤᱱᱴᱟᱨᱱᱮᱥᱱᱟᱞ ᱥᱯᱮᱥ ᱥᱴᱮᱥᱚᱱ ᱠᱷᱚᱱ ᱜᱮᱠᱚ ᱚᱱᱟ ᱫᱚᱠᱚ ᱵᱮᱵᱚᱥᱛᱷᱟ ᱠᱚ ᱦᱟᱛᱟᱣ ᱮᱫᱟ ᱡᱮ ᱚᱠᱟᱴᱟᱜ ᱥᱴᱮᱥᱚᱱ ᱚᱠᱟᱨᱮ ᱫᱚᱦᱚᱭ ᱦᱩᱭᱩᱜᱼᱟ᱾ ᱛᱚ ᱚᱱᱠᱟ ᱞᱮᱠᱟ ᱛᱮᱜᱮ ᱟᱫᱚ ᱠᱟᱹᱴᱤᱡ ᱢᱟᱪᱷᱟ, ᱟᱫᱚ ᱵᱷᱤᱰᱤᱭᱳ ᱟᱹᱰᱤ ᱟᱸᱴ ᱞᱟᱹᱴᱩᱭᱮᱱᱟ ᱟᱨ ᱵᱟᱹᱧ ᱵᱮᱱᱟᱣᱟ᱾ ᱟᱨ ᱵᱟᱝᱠᱷᱟᱡ ᱫᱚ ᱥᱩᱱᱤᱛᱟ ᱩᱭᱞᱤᱭᱟᱢᱥ, ᱠᱚᱞᱯᱚᱱᱟ ᱪᱟᱣᱞᱟ, ᱨᱟᱠᱮᱥ ᱥᱚᱨᱢᱟ ᱱᱩᱠᱩ ᱠᱚ ᱱᱤᱭᱮ ᱤᱫᱤ ᱠᱟᱛᱮ ᱟᱨᱦᱚᱸ ᱵᱷᱤᱰᱤᱭᱳᱧ ᱵᱮᱱᱟᱣ ᱠᱮᱭᱟ, ᱢᱮᱱᱠᱷᱟᱱ ᱟᱫᱚ ᱱᱤᱛᱚᱜ ᱵᱟᱹᱧ ᱵᱮᱱᱟᱣᱟ, ᱵᱷᱤᱰᱤᱭᱳ ᱞᱟᱹᱴᱩᱭᱮᱱᱟ᱾ ᱟᱫᱚ ᱡᱟᱭᱦᱳᱠ, ᱟᱯᱮ ᱫᱚ ᱱᱤᱭᱟᱹᱜᱤᱧ ᱵᱩᱡᱷᱟᱹᱣ ᱦᱚᱪᱚᱭᱮᱫ ᱯᱮᱭᱟ ᱡᱮ ᱟᱵᱚ ᱯᱩᱨᱠᱷᱟᱹ ᱠᱚᱠᱚ ᱞᱟᱹᱭ ᱦᱚᱴᱚ ᱠᱟᱜᱼᱟ, ᱟᱵᱚᱨᱮᱱ ᱫᱷᱚᱨᱢᱚ ᱜᱩᱨᱩ ᱠᱚᱠᱚ ᱞᱟᱹᱭ ᱦᱚᱴᱚ ᱠᱟᱜᱼᱟ, ᱢᱟᱨᱟᱝ ᱵᱩᱨᱩ ᱫᱚ ᱮᱱᱠᱟᱱ ᱜᱩᱨᱩ ᱫᱚᱭ ᱵᱟᱝ ᱠᱟᱱ ᱛᱟᱵᱚᱱᱟ, ᱟᱵᱚᱨᱮᱱ ᱰᱟᱦᱟᱨ ᱩᱫᱩᱜ ᱜᱩᱨᱩ ᱠᱟᱱ ᱛᱟᱵᱚᱱᱟᱭ, ᱥᱤᱠᱷᱱᱟᱹᱛ ᱜᱩᱨᱩ ᱠᱟᱱ ᱛᱟᱵᱚᱱᱟᱭ, ᱡᱮ ᱩᱱᱤ ᱞᱟᱦᱟ ᱨᱮᱜᱮᱭ ᱞᱟᱹᱭ ᱦᱚᱴᱚ ᱠᱟᱜᱼᱟ ᱡᱮ ᱥᱮᱨᱢᱟ ᱨᱮᱦᱚᱸ ᱦᱚᱲ ᱠᱚ ᱛᱟᱦᱮᱱᱚᱜᱼᱟ᱾ ᱟᱨ ᱛᱤᱦᱤᱧ ᱥᱟᱭᱮᱱᱴᱤᱥᱴ ᱵᱮᱱᱟᱣ ᱠᱟᱛᱮ ᱛᱤᱦᱤᱧ ᱚᱱᱟ ᱡᱟᱭᱜᱟ ᱨᱮᱠᱚ ᱛᱟᱦᱮᱱᱚᱜ ᱠᱟᱱᱟ ᱠᱚ, ᱠᱩᱨᱩᱢᱩᱴᱩᱭ ᱫᱟᱠᱚ ᱟᱨᱦᱚᱸ ᱛᱟᱦᱮᱱᱚᱜ ᱨᱮᱭᱟᱜ, ᱫᱟᱨᱮ ᱠᱚ ᱚᱸᱰᱮ ᱠᱚ ᱡᱟᱱᱟᱢᱚᱜ ᱨᱮᱭᱟᱜ, ᱦᱟᱹᱠᱩ ᱠᱚ ᱚᱸᱰᱮ ᱠᱚ ᱡᱤᱣᱮᱫ ᱫᱚᱦᱚ ᱠᱚ ᱨᱮᱭᱟᱜ, ᱦᱮᱸ, ᱚᱸᱰᱮ ᱫᱟᱨᱮ ᱨᱚᱦᱚᱭ ᱨᱮᱭᱟᱜ, ᱱᱚᱣᱟ ᱠᱚ ᱯᱞᱮᱱᱤᱝ ᱪᱟᱞᱟᱜ ᱠᱟᱱᱟ᱾ ᱛᱚ ᱡᱟᱭᱦᱳᱠ, ᱟᱵᱚᱨᱮᱱ ᱢᱟᱨᱟᱝ ᱵᱩᱨᱩ ᱫᱚ ᱞᱟᱦᱟ ᱨᱮᱜᱮ ᱞᱟᱹᱭ ᱦᱚᱴᱚ ᱟᱠᱟᱫ ᱵᱚᱱᱟ ᱡᱮ ᱥᱮᱨᱢᱟ ᱨᱮᱦᱚᱸ ᱦᱚᱲ ᱠᱚ ᱛᱟᱦᱮᱱ ᱜᱮᱭᱟ ᱟᱨ ᱟᱵᱚᱣᱟᱜ ᱫᱷᱚᱨᱚᱢ ᱯᱩᱛᱷᱤ ᱨᱮᱦᱚᱸ ᱢᱮᱱᱟᱜᱼᱟ᱾ ᱛᱚ ᱚᱱᱟᱛᱤᱧ ᱢᱮᱱᱟ, ᱡᱚᱛᱚ ᱠᱷᱚᱡ ᱥᱨᱮᱥᱴᱷᱚ ᱡᱟᱹᱛᱤ ᱫᱚ ᱟᱵᱚ ᱠᱟᱱᱟ ᱵᱚᱱ, ᱡᱚᱛᱚ ᱠᱷᱚᱡ ᱢᱟᱦᱟᱱ ᱡᱟᱹᱛᱤ ᱫᱚ, ᱞᱟᱹᱴᱩ ᱡᱟᱹᱛᱤ ᱫᱚ ᱟᱵᱚ ᱠᱟᱱᱟ ᱵᱚᱱ, ᱟᱨ ᱟᱵᱚᱣᱟᱜ ᱫᱷᱚᱨᱢᱚ ᱯᱩᱛᱷᱤ ᱜᱮ ᱡᱚᱛᱚ ᱠᱷᱚᱱ ᱢᱟᱨᱮ ᱯᱩᱛᱷᱤ ᱠᱟᱱᱟ, ᱡᱚᱛᱚ ᱠᱷᱚᱱ ᱢᱟᱨᱮ ᱯᱩᱛᱷᱤ ᱠᱟᱱᱟ ᱟᱵᱚᱣᱟᱜ ᱫᱷᱚᱨᱢᱚ ᱯᱩᱛᱷᱤ ᱜᱮ᱾ ᱟᱫᱚ ᱢᱟ ᱮᱱᱠᱷᱟᱱ ᱟᱨ ᱰᱷᱮᱨ ᱵᱟᱹᱧ ᱞᱟᱹᱭᱮᱫ ᱠᱟᱱᱟ, ᱢᱟ ᱮᱱᱠᱷᱟᱱ ᱵᱮᱥ ᱟᱨ ᱱᱟᱯᱟᱭ ᱛᱮᱜᱮ ᱛᱟᱦᱮᱱ ᱛᱟᱵᱚᱱ ᱯᱮ᱾ ᱤᱧ ᱜᱮ ᱵᱷᱤᱢ ᱥᱚᱨᱮᱱ ᱟᱨ ᱮᱢ ᱞᱟᱭᱤᱵᱷ 6380 ᱤᱭᱩᱴᱤᱭᱩᱵᱽ ᱪᱮᱱᱮᱞ ᱨᱮᱜᱮ ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚᱱ ᱯᱮ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ ᱟᱨ ᱰᱷᱮᱨ ᱠᱷᱚᱱ ᱰᱷᱮᱨ ᱱᱤᱭᱟᱹ ᱵᱷᱤᱰᱤᱭᱳ ᱥᱮᱭᱟᱨ ᱯᱮ, ᱛᱟᱠᱤ ᱦᱚᱲ ᱠᱚ ᱵᱩᱡᱷᱟᱹᱣ ᱫᱟᱲᱮᱭᱟᱜ ᱡᱮ ᱟᱵᱚᱣᱟᱜ ᱫᱷᱚᱨᱚᱢ ᱫᱚ ᱥᱟᱭᱮᱱᱥ ᱞᱮᱠᱟ ᱛᱮᱜᱮ ᱢᱮᱱᱟᱜᱼᱟ᱾ ᱟᱵᱚᱣᱟᱜ ᱫᱷᱚᱨᱚᱢ ᱫᱚ ᱥᱟᱭᱮᱱᱥ ᱞᱮᱠᱟ ᱛᱮᱜᱮ ᱢᱮᱱᱟᱜᱼᱟ᱾ ᱡᱟᱱᱟᱢᱚᱜ ᱡᱚᱠᱷᱚᱱ ᱫᱷᱟᱹᱨᱛᱤ ᱡᱟᱱᱟᱢ ᱟᱨ ᱢᱟᱹᱱᱢᱤ ᱡᱟᱱᱟᱢ ᱟᱨ ᱥᱮᱨᱢᱟ ᱨᱮ ᱦᱚᱲ ᱠᱚ ᱛᱟᱦᱮᱱᱚᱜ, ᱱᱚᱣᱟ ᱦᱚᱸ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾